ᱥᱟᱱᱟᱢ ᱜᱟᱛᱮ ᱵᱚᱭᱦᱟ ᱠᱚᱜᱮ, ᱡᱚᱛᱚ ᱠᱚᱜᱮ ᱡᱚᱦᱟᱨ ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ᱾ ᱟᱨ ᱛᱮᱦᱮᱧ ᱫᱚ ᱛᱮᱞᱟᱯᱤᱭᱟ ᱦᱟᱹᱠᱩ ᱟᱹᱞᱩ ᱥᱟᱶ ᱩᱛᱩ ᱠᱟᱛᱮᱧ ᱫᱮᱠᱷᱟᱣ ᱟᱵᱚᱱᱟ᱾ ᱛᱟᱨ ᱟᱜᱮ ᱨᱮᱦᱚᱸ ᱛᱮᱞᱟᱯᱤᱭᱟ ᱦᱟᱹᱠᱩᱧ ᱩᱛᱩ ᱟᱠᱟᱫ ᱠᱚᱣᱟ, ᱚᱱᱟ ᱰᱤᱥᱠᱨᱤᱯᱥᱚᱱ ᱵᱚᱠᱥ ᱨᱮ ᱞᱤᱝᱠ ᱢᱮᱱᱟᱜᱼᱟ, ᱧᱮᱞ ᱫᱟᱲᱮᱭᱟᱜᱼᱟ ᱵᱚᱱ᱾ ᱛᱚ ᱛᱮᱦᱮᱧ ᱟᱹᱞᱩ ᱥᱟᱶ ᱪᱮᱫ ᱞᱮᱠᱟ ᱠᱟᱛᱮᱧ ᱩᱛᱩ ᱠᱚᱣᱟ, ᱪᱚᱞᱚ ᱵᱚᱱ ᱧᱮᱞ ᱞᱮᱜᱮ᱾ ᱟᱨ ᱱᱚᱜᱼᱚᱭ ᱛᱟᱞᱟᱝ ᱠᱚᱲᱦᱟᱧ ᱪᱚᱸᱫᱟ ᱠᱮᱜᱼᱟ᱾ ᱠᱚᱲᱦᱟ ᱞᱚᱞᱚᱭᱮᱱᱟ, ᱠᱟᱹᱡ ᱛᱟᱞᱟᱝ ᱥᱩᱱᱩᱢᱤᱧ ᱫᱩᱞ ᱠᱮᱜᱼᱟ, ᱛᱩᱲᱤ ᱥᱩᱱᱩᱢ᱾ ᱟᱨ ᱱᱩᱠᱩ ᱛᱟᱞᱟᱝ ᱯᱟᱸᱪᱴᱤ ᱛᱮᱞᱟᱯᱤᱭᱟ ᱦᱟᱹᱠᱩ᱾ ᱛᱚ ᱢᱟᱲᱟᱝ ᱛᱮᱦᱚᱸ ᱛᱮᱞᱟᱯᱤᱭᱟᱧ ᱩᱛᱩ ᱟᱠᱟᱫ ᱠᱚᱣᱟ, ᱠᱤᱱᱛᱩ ᱩᱱᱠᱩ ᱫᱚ ᱯᱤᱥ ᱦᱟᱹᱠᱩ ᱠᱚ ᱛᱟᱦᱮᱸ ᱠᱟᱱᱟ, ᱱᱩᱠᱩ ᱥᱮᱬᱟ ᱦᱟᱹᱠᱩ, ᱱᱩᱠᱩ ᱫᱚ ᱠᱟᱹᱡ ᱥᱟᱭᱤᱡᱽ ᱦᱟᱹᱠᱩ ᱠᱟᱱᱟ ᱠᱚ᱾ ᱛᱚ ᱱᱩᱠᱩ ᱛᱟᱞᱟᱝ ᱥᱩᱱᱩᱢ ᱞᱚᱞᱚᱭᱮᱱᱟ, ᱢᱤᱫᱴᱟᱝ ᱠᱟᱛᱮ ᱤᱧ ᱠᱷᱟᱸᱡᱚ ᱠᱚᱣᱟ᱾ ᱟᱨ ᱛᱮᱞᱟᱯᱤᱭᱟ ᱫᱚ ᱥᱟᱥᱟᱝ ᱟᱨ ᱵᱩᱞᱩᱝ ᱤᱧ ᱢᱟᱠᱷᱟ ᱫᱚᱦᱚᱣᱟᱜ ᱠᱚ ᱛᱟᱦᱮᱸᱜᱼᱟ ᱟᱹᱨᱩᱵ ᱯᱷᱟᱨᱪᱟ ᱠᱟᱛᱮᱫ᱾ ᱛᱚ ᱱᱩᱠᱩ ᱛᱟᱞᱟᱝ ᱜᱚᱴᱟ ᱜᱚᱴᱟ ᱵᱷᱟᱹᱡᱤ ᱠᱚ ᱦᱩᱭᱱᱟ, ᱨᱟᱠᱟᱵ ᱦᱩᱭᱩᱜ ᱠᱟᱱᱟ᱾ ᱟᱨ ᱛᱮᱞᱟᱯᱤᱭᱟ ᱫᱚ ᱵᱮᱸᱜᱟᱲ ᱥᱟᱶ ᱦᱚᱸ ᱩᱛᱩ ᱵᱚᱱ ᱫᱟᱲᱮᱭᱟᱠᱚᱣᱟ, ᱮᱠᱷᱮᱱᱟᱜ ᱦᱚᱸ ᱟᱹᱰᱤ ᱴᱷᱤᱠ ᱠᱚ ᱵᱩᱡᱷᱟᱹᱜ ᱜᱮᱭᱟ, ᱨᱟᱥᱮ ᱦᱚᱸ ᱵᱷᱟᱜᱮ ᱠᱚ ᱵᱩᱡᱷᱟᱹᱜ ᱜᱮᱭᱟ᱾ ᱛᱚ ᱱᱩᱠᱩ ᱛᱟᱞᱟᱝ ᱯᱩᱨᱟᱹᱯᱩᱨᱤ ᱤᱧᱨᱮᱱ ᱛᱮᱞᱟᱯᱤᱭᱟ ᱵᱷᱟᱹᱡᱤ ᱠᱚ ᱦᱩᱭᱱᱟ᱾ ᱟᱨ ᱛᱮᱦᱮᱧ ᱫᱚ ᱡᱮᱦᱮᱛᱩ ᱟᱹᱞᱩ ᱟᱛᱮᱧ ᱩᱛᱩ ᱠᱚᱣᱟ, ᱛᱚ ᱱᱚᱜᱼᱚᱭ ᱛᱟᱞᱟᱝ ᱟᱹᱞᱩ ᱡᱷᱟᱹᱞ ᱡᱷᱟᱹᱞ ᱤᱧ ᱜᱮᱫ ᱟᱠᱟᱫᱼᱟ, ᱢᱤᱫᱴᱟᱝ ᱟᱹᱞᱩ ᱜᱮ ᱯᱩᱱ ᱯᱤᱥ, ᱚᱠᱟ ᱠᱟᱹᱡ ᱡᱟᱜ ᱥᱟᱭᱤᱡᱟᱜ ᱫᱚ ᱯᱩᱱ ᱯᱤᱥ, ᱥᱮᱬᱟ ᱥᱟᱭᱤᱡᱟᱜ ᱫᱚ ᱪᱷᱚ ᱯᱤᱥ ᱤᱧ ᱠᱚᱨᱟᱣ ᱟᱠᱟᱫᱼᱟ᱾ ᱱᱚᱣᱟ ᱢᱚᱫᱽᱫᱷᱮ ᱨᱮ ᱟᱹᱞᱩ ᱢᱮᱱᱟᱜᱼᱟ ᱯᱟᱸᱪ ᱪᱷᱚᱴᱤ, ᱠᱟᱹᱡ ᱠᱟᱹᱡ ᱟᱹᱞᱩ ᱛᱟᱦᱮᱸ ᱠᱟᱱᱟ, ᱵᱮᱥᱤ ᱥᱟᱭᱤᱡᱟᱜ ᱫᱚ ᱵᱟᱝ᱾ ᱛᱚ ᱱᱚᱜᱼᱚᱭ ᱛᱟᱞᱟᱝ ᱠᱟᱹᱡ ᱱᱟᱥᱮ ᱱᱟᱥᱮ ᱵᱷᱟᱡᱟ ᱦᱩᱭᱩᱜᱼᱟ, ᱞᱟᱞᱪᱮ ᱞᱟᱞᱪᱮ᱾ ᱱᱩᱠᱩ ᱛᱟᱞᱟᱝ ᱦᱟᱹᱠᱩ ᱯᱩᱨᱟᱹᱯᱩᱨᱤ ᱵᱷᱟᱹᱡᱤ ᱠᱚ ᱦᱩᱭ ᱟᱠᱟᱱ ᱛᱤᱧᱟᱹ᱾ ᱱᱩᱠᱩ ᱛᱟᱞᱟᱝ ᱤᱱᱟᱹ ᱛᱟᱭᱚᱢ ᱠᱟᱹᱡ ᱛᱟᱞᱟᱝ ᱥᱟᱥᱟᱝ ᱮᱢ ᱦᱩᱭᱩᱜᱼᱟ ᱟᱹᱞᱩ ᱨᱮ, ᱧᱮᱞ ᱡᱚᱝ ᱞᱟᱹᱜᱤᱫ ᱛᱮ᱾ ᱟᱨ ᱠᱟᱹᱡ ᱛᱟᱞᱟᱝ ᱟᱹᱞᱩ ᱨᱮ ᱵᱩᱞᱩᱝ ᱮᱢ ᱦᱩᱭᱩᱜ ᱠᱟᱱᱟ, ᱡᱟᱛᱮ ᱟᱹᱞᱩ ᱥᱟᱵᱟᱜ ᱥᱟᱵᱟᱜ ᱡᱟᱛᱮ ᱵᱟᱝ ᱵᱩᱡᱷᱟᱹᱜ ᱞᱟᱹᱜᱤᱫ ᱛᱮ ᱠᱟᱹᱡ ᱛᱟᱞᱟᱝ ᱟᱹᱞᱩ ᱮᱢ ᱦᱩᱭᱱᱟ, ᱟᱹᱞᱩ ᱨᱮ ᱵᱩᱞᱩᱝ ᱮᱢ ᱦᱩᱭᱱᱟ᱾ ᱠᱟᱹᱡ ᱟᱹᱞᱩ ᱫᱚ ᱞᱟᱞᱪᱮ ᱞᱟᱞᱪᱮ ᱵᱚᱱ ᱵᱷᱟᱡᱟᱭᱟ᱾ ᱟᱨ ᱤᱧᱟᱹᱜ ᱞᱟᱞᱪᱮ ᱞᱟᱞᱪᱮ ᱵᱷᱟᱡᱟ ᱦᱩᱭᱱᱟ ᱟᱹᱞᱩ᱾ ᱱᱤᱛᱚᱜ ᱫᱚᱵᱚᱱ ᱨᱟᱠᱟᱵᱟ ᱟᱫᱚ᱾ ᱱᱚᱜᱼᱚᱭ ᱛᱟᱨᱟᱝ ᱟᱹᱞᱩ ᱟᱹᱰᱤ ᱴᱷᱤᱠ ᱞᱟᱞᱪᱮ ᱞᱟᱞᱪᱮ ᱵᱷᱟᱡᱟ ᱦᱩᱭᱱᱟ᱾ ᱟᱨ ᱤᱱᱟᱹ ᱛᱟᱭᱚᱢ ᱱᱚᱜᱼᱚᱭ ᱜᱚᱴᱟ ᱡᱤᱨᱮ ᱟᱨ ᱠᱟᱞᱳ ᱡᱤᱨᱮᱧ ᱢᱤᱫ ᱥᱟᱶᱛᱮᱧ ᱯᱷᱚᱲᱚᱱᱮᱜᱼᱟ ᱤᱱᱟᱹ ᱵᱟᱹᱲᱛᱤ ᱥᱩᱱᱩᱢ ᱨᱮᱜᱮ᱾ ᱤᱱᱟᱹ ᱛᱟᱭᱚᱢ ᱵᱟᱨᱭᱟ ᱥᱟᱭᱤᱡᱟᱜ ᱯᱮᱸᱭᱟᱡᱽ ᱟᱨᱠᱤ, ᱵᱮᱥᱤ ᱥᱮᱬᱟ ᱥᱟᱭᱤᱡᱟᱜ ᱫᱚ ᱵᱟᱝ, ᱠᱟᱹᱡ ᱥᱟᱭᱤᱡᱟᱜ᱾ ᱟᱨ ᱵᱷᱟᱹᱡᱤ ᱦᱩᱭᱱᱟ, ᱤᱱᱟᱹ ᱨᱮᱜᱮ ᱠᱟᱹᱡ ᱛᱟᱞᱟᱝ ᱟᱫᱟ ᱨᱤᱫ ᱤᱧ ᱞᱟᱜᱟᱣᱟᱜ ᱠᱟᱱᱟ᱾ ᱟᱨ ᱠᱟᱹᱡ ᱛᱟᱞᱟᱝ ᱥᱟᱥᱟᱝ ᱜᱩᱸᱰᱟᱹ 1 ᱪᱟᱢᱚᱪ, ᱟᱨ 1 ᱪᱟᱢᱚᱪ ᱥᱟᱥᱟᱝ ᱜᱩᱸᱰᱟᱹ᱾ ᱤᱱᱟᱹ ᱛᱟᱭᱚᱢ ᱫᱷᱚᱱᱮ ᱜᱩᱸᱰᱟᱹ, ᱡᱤᱨᱟᱹ ᱜᱩᱸᱰᱟᱹ, ᱡᱷᱚᱛᱚ ᱢᱮᱥᱟ ᱠᱟᱛᱮ ᱜᱷᱟᱱᱴᱟ ᱢᱮᱥᱟ ᱦᱩᱭᱩᱜᱼᱟ, ᱡᱟᱛᱮ ᱵᱷᱟᱹᱡᱤ ᱧᱚᱜ ᱦᱩᱭᱩᱜᱼᱟ ᱵᱷᱟᱹᱜᱤ ᱴᱷᱤᱠ᱾ ᱤᱱᱟᱹ ᱛᱟᱭᱚᱢ ᱦᱟᱹᱠᱩ ᱢᱚᱥᱞᱟ ᱜᱩᱸᱰᱟᱹ ᱟᱨ ᱠᱟᱥᱢᱤᱨᱤ ᱞᱟᱞ ᱜᱩᱸᱰᱟᱹ᱾ ᱟᱨ ᱠᱟᱹᱡ ᱛᱟᱞᱟᱝ ᱫᱟᱜ ᱵᱚᱱ ᱫᱩᱞᱟᱜ ᱛᱮᱵᱚᱱ ᱜᱷᱟᱱᱴᱟ ᱢᱮᱥᱟᱭᱟ᱾ ᱤᱱᱟᱹ ᱛᱟᱭᱚᱢ ᱵᱟᱨᱭᱟ ᱜᱟᱱ ᱛᱮᱡᱽ ᱯᱟᱛᱟ, ᱚᱱᱟ ᱦᱚᱸ ᱜᱷᱟᱱᱴᱟ ᱢᱮᱥᱟ ᱦᱩᱭᱩᱜᱼᱟ᱾ ᱛᱚ ᱵᱷᱟᱹᱜᱤ ᱴᱷᱤᱠ ᱜᱷᱟᱱᱴᱟ ᱠᱟᱛᱮ ᱟᱹᱞᱩ ᱵᱚᱱ ᱠᱷᱟᱸᱡᱚ ᱢᱮᱥᱟᱭᱟ᱾ ᱟᱹᱞᱩ ᱡᱩᱫᱤ ᱵᱚᱱ ᱠᱷᱟᱸᱡᱚ ᱢᱮᱥᱟᱭᱟ ᱟᱨ ᱠᱟᱹᱡ ᱛᱟᱞᱟᱝ ᱡᱩᱫᱤ ᱵᱚᱱ ᱵᱷᱟᱡᱟ ᱧᱚᱜᱟ, ᱛᱟᱦᱚᱞᱮ ᱠᱟᱹᱡ ᱛᱟᱞᱟᱝ ᱫᱟᱜ ᱠᱷᱟᱱ ᱜᱮ ᱦᱩᱭ ᱜᱚᱫᱚᱜᱼᱟ᱾ ᱢᱟᱱᱮ ᱟᱹᱰᱤ ᱜᱷᱟᱹᱲᱤᱡ ᱦᱮᱰᱮᱡ ᱵᱟᱝ ᱞᱟᱜᱟᱜᱼᱟ᱾ ᱛᱚ ᱱᱚᱜᱼᱚᱭ ᱛᱟᱞᱟᱝ ᱤᱧ ᱫᱟᱜ ᱤᱧ ᱫᱩᱞ ᱠᱮᱜᱼᱟ᱾ ᱨᱟᱥᱮᱭᱟᱜ ᱞᱮᱠᱟ ᱫᱟᱜ ᱵᱚᱱ ᱫᱩᱞᱟ, ᱡᱟᱦᱟᱸᱭ ᱡᱟᱦᱟᱸ ᱞᱮᱠᱟ ᱨᱟᱥᱮ ᱵᱚᱱ ᱡᱚᱢᱟ ᱚᱱᱠᱟ᱾ ᱱᱚᱜᱼᱚᱭ ᱛᱟᱞᱟᱝ ᱤᱧᱟᱹᱜ ᱯᱩᱨᱟᱹᱯᱩᱨᱤ ᱫᱩᱞ ᱦᱩᱭᱱᱟ᱾ ᱤᱱᱟᱹ ᱛᱟᱭᱚᱢ ᱯᱩᱸᱰ ᱛᱩᱲᱤ ᱨᱤᱫ ᱤᱧ ᱫᱩᱞ ᱠᱮᱜᱼᱟ, ᱪᱷᱟᱠᱟᱣ ᱠᱟᱜ ᱟᱹᱧ ᱠᱟᱹᱡ ᱛᱟᱞᱟᱝ᱾ ᱦᱮᱸᱫᱮ ᱛᱩᱲᱤ ᱦᱚᱸ ᱧᱟᱢᱚᱜ ᱜᱮᱭᱟ, ᱯᱩᱸᱰ ᱛᱩᱲᱤ ᱦᱚᱸ ᱧᱟᱢᱚᱜ ᱜᱮᱭᱟ, ᱡᱟᱦᱟᱸ ᱯᱩᱸᱰ ᱛᱩᱲᱤ ᱥᱟᱥᱟᱝ ᱥᱟᱥᱟᱝ ᱡᱟᱦᱟᱸ ᱧᱟᱢᱚᱜ ᱜᱮᱭᱟ, ᱚᱱᱟ ᱛᱩᱲᱤ ᱨᱤᱫ ᱤᱧ ᱮᱢ ᱠᱮᱜᱼᱟ᱾ ᱤᱱᱟᱹ ᱛᱟᱭᱚᱢ ᱵᱩᱞᱩᱝ᱾ ᱟᱨ ᱱᱚᱜᱼᱚᱭ ᱛᱟᱞᱟᱝ ᱦᱮᱰᱮᱡ ᱮᱱᱟ, ᱦᱟᱹᱠᱩ ᱦᱚᱸᱧ ᱠᱷᱟᱸᱡᱚᱭᱮᱫ ᱠᱚᱣᱟ ᱢᱤᱫᱴᱟᱝ ᱢᱤᱫᱴᱟᱝ ᱠᱟᱛᱮ᱾ ᱱᱚᱣᱟ ᱢᱟᱠᱷᱟ ᱢᱟᱠᱷᱟ ᱦᱩᱭ ᱞᱮᱱᱠᱷᱟᱱ ᱜᱮ ᱟᱫᱚᱧ ᱟᱬᱜᱚ ᱠᱚᱣᱟ᱾ ᱟᱨ ᱠᱟᱹᱡ ᱛᱟᱞᱟᱝ ᱡᱷᱟᱞ ᱞᱟᱹᱜᱤᱫ ᱛᱮ 10ᱴᱤ ᱜᱟᱱ ᱢᱟᱹᱨᱤᱪ, ᱩᱱᱟᱹᱜ ᱵᱟᱝ ᱡᱷᱟᱞ ᱜᱮᱭᱟ ᱢᱟᱹᱨᱤᱪ, ᱛᱟᱭ ᱠᱟᱹᱡ ᱰᱷᱮᱨ ᱧᱚᱜ ᱤᱧ ᱞᱟᱜᱟᱣ ᱧᱚᱜ ᱠᱮᱜᱼᱟ᱾ ᱛᱚ ᱱᱚᱜᱼᱚᱭ ᱛᱟᱞᱟᱝ ᱧᱮᱞ ᱦᱩᱭᱩᱜ ᱠᱟᱱᱟ ᱟᱹᱞᱩ ᱤᱥᱤᱱ ᱟᱠᱟᱱᱟ ᱥᱮ ᱵᱟᱝ᱾ ᱛᱚ ᱟᱹᱰᱤ ᱴᱷᱤᱠ ᱤᱥᱤᱱ ᱟᱠᱟᱱᱟ, ᱱᱚᱜᱼᱚᱭ ᱛᱩᱱᱩᱢ ᱠᱟᱛᱮ ᱵᱩᱡᱷᱟᱹᱜ ᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ ᱟᱹᱰᱤ ᱴᱷᱤᱠ ᱤᱥᱤᱱ ᱟᱠᱟᱱᱟ ᱟᱹᱞᱩ ᱦᱚᱸ᱾ ᱟᱨ ᱨᱟᱥᱮ ᱦᱚᱸ ᱟᱹᱰᱤ ᱴᱷᱤᱠ ᱜᱟᱫᱲᱚ ᱟᱠᱟᱱᱟ᱾ ᱛᱚ ᱪᱚᱞᱚ ᱛᱟᱦᱞᱮ ᱵᱚᱱ ᱟᱬᱜᱚ ᱞᱮᱜᱮ ᱱᱤᱛᱚᱜ ᱫᱚ᱾ ᱟᱫᱚ ᱱᱤᱛᱚᱜ ᱧᱮᱞ ᱫᱟᱲᱮᱭᱟᱜ ᱠᱟᱱ ᱜᱮᱭᱟ ᱵᱚᱱ ᱟᱹᱰᱤ ᱴᱷᱤᱠ ᱨᱟᱥᱮ ᱦᱚᱸ ᱦᱩᱭ ᱟᱠᱟᱱᱟ᱾ ᱛᱚ ᱟᱬᱜᱚ ᱞᱟᱦᱟᱨᱮ ᱠᱟᱹᱡ ᱛᱟᱞᱟᱝ ᱪᱩᱞᱦᱟᱹ ᱨᱮ ᱮᱢ ᱦᱩᱭᱩᱜ ᱜᱮᱭᱟ, ᱚᱱᱟ ᱫᱚ ᱡᱚᱛᱚ ᱦᱚᱲ ᱜᱮᱵᱚᱱ ᱵᱟᱲᱟᱭ ᱜᱮᱭᱟ ᱦᱚᱭᱛᱳ᱾ ᱛᱚ ᱱᱚᱜᱼᱚᱭ ᱛᱟᱞᱟᱝ ᱤᱧ ᱟᱬᱜᱚ ᱠᱮᱜᱼᱟ᱾ ᱟᱨ ᱱᱚᱜᱼᱚᱭ ᱛᱟᱞᱟᱝ ᱜᱟᱢᱞᱟ ᱨᱮ ᱥᱟᱨᱵᱷ ᱠᱟᱛᱮ ᱵᱚᱱ ᱧᱮᱞ ᱫᱟᱲᱮᱭᱟᱜ ᱠᱟᱱ ᱜᱮᱭᱟ, ᱟᱹᱰᱤ ᱞᱚᱵᱽ ᱜᱮ ᱧᱮᱞᱚᱜ ᱠᱟᱱᱟ᱾ ᱛᱚ ᱞᱚᱵᱽ ᱧᱮᱞ ᱞᱟᱹᱜᱤᱫ ᱛᱮ ᱚᱵᱚᱥᱥᱳᱭ ᱞᱟᱭᱤᱠ, ᱠᱚᱢᱮᱱᱴ ᱟᱨ ᱥᱮᱭᱟᱨ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱯᱟᱥ ᱨᱮᱱᱟᱜ ᱵᱮᱞ ᱵᱟᱴᱚᱱ ᱡᱟᱛᱮ ᱵᱚᱱ ᱴᱤᱯᱟᱹᱣ ᱢᱟ᱾ ᱢᱟ ᱛᱟᱦᱞᱮ᱾